ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟᱵᱚᱱ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱣᱟ ᱵᱷᱤᱰᱤᱭᱳ ᱫᱚᱵᱚᱱ ᱧᱮᱞ ᱫᱟᱲᱮᱭᱟᱜᱼᱟ ᱦᱚᱲ ᱥᱮᱨᱮᱧ᱾ ᱦᱚᱲ ᱥᱮᱨᱮᱧ ᱫᱚᱠᱤᱱ ᱚᱞ ᱟᱠᱟᱫᱟ ᱯᱚᱱᱰᱤᱛ ᱨᱚᱜᱷᱩᱱᱟᱛᱷ ᱢᱩᱨᱢᱩ ᱜᱩᱨᱩ ᱜᱚᱢᱠᱮ᱾ ᱟᱨ ᱱᱚᱣᱟ ᱵᱷᱤᱰᱤᱭᱳ ᱫᱚ ᱦᱩᱭᱩᱜ ᱠᱟᱱᱟ 9 ᱟᱱᱟᱜ ᱵᱷᱤᱰᱤᱭᱳ ᱠᱟᱱᱟ᱾ ᱟᱨ ᱡᱟᱦᱟᱸᱭ ᱠᱚ ᱡᱩᱫᱤ 1 ᱠᱷᱚᱱ 8 ᱟᱱᱟᱜ ᱵᱷᱤᱰᱤᱭᱳ ᱵᱟᱵᱚᱱ ᱧᱮᱞ ᱟᱠᱟᱫᱼᱟ, ᱯᱞᱮᱞᱤᱥᱴ ᱨᱮ ᱢᱮᱱᱟᱜᱼᱟ, ᱚᱸᱰᱮ ᱠᱷᱚᱱ ᱵᱚᱱ ᱧᱮᱞ ᱫᱟᱲᱮᱭᱟᱜᱼᱟ᱾ ᱫᱮᱞᱟ ᱛᱟᱦᱞᱮ, ᱛᱮᱦᱮᱧ ᱫᱚ ᱵᱟᱵᱚᱱ ᱵᱤᱞᱚᱢᱟ, ᱵᱷᱤᱰᱤᱭᱳ ᱵᱚᱱ ᱮᱛᱚᱦᱚᱵᱟ᱾ ᱦᱚᱲ ᱥᱮᱨᱮᱧ᱾ ᱦᱚᱲ ᱥᱮᱨᱮᱧ ᱨᱮᱱᱟᱜ ᱛᱮᱦᱮᱧ ᱫᱚᱵᱚᱱ ᱯᱟᱲᱦᱟᱣᱟ ᱰᱟᱦᱟᱨ᱾ ᱫᱤᱥᱚᱢ ᱨᱮ ᱨᱮᱸᱜᱮᱡ ᱵᱟᱹᱲᱤᱡ ᱥᱮᱸᱜᱮᱞ ᱞᱮᱠᱟ ᱡᱩᱞ ᱞᱮᱱᱟ᱾ ᱫᱤᱥᱚᱢ ᱦᱚᱲ ᱠᱚ ᱵᱚᱸᱜᱟ ᱵᱟᱵᱟ ᱵᱚᱸᱜᱟ ᱱᱟᱭᱚ ᱨᱮᱠᱚ ᱜᱤᱰᱤᱭᱮᱱᱟ᱾ ᱨᱟᱦᱟ, ᱞᱮᱜᱮᱡ ᱰᱟᱦᱟᱨ᱾ ᱱᱤᱪᱟᱹᱜ ᱫᱷᱩᱸᱛ ᱦᱚᱸ ᱱᱤᱪᱟᱹᱜ ᱞᱚᱜ ᱠᱟᱱ, ᱡᱟᱹᱱᱩᱢ ᱫᱷᱩᱸᱛ ᱦᱚᱸ ᱡᱟᱹᱱᱩᱢ ᱞᱚᱜ ᱠᱟᱱ, ᱨᱮᱸᱜᱮᱡ ᱵᱟᱹᱲᱤᱡ ᱥᱮᱸᱜᱮᱞ ᱡᱩᱞᱩᱜ, ᱫᱮᱥ ᱫᱚ ᱞᱚᱜ ᱠᱟᱱ ᱫᱮᱞᱟᱝ ᱫᱩᱲᱩᱵ, ᱡᱤᱣᱤ ᱞᱚᱜ ᱠᱟᱱ ᱫᱮᱞᱟᱝ ᱱᱟᱪᱟᱨ, ᱨᱮᱸᱜᱮᱡ ᱵᱟᱹᱲᱤᱡ ᱥᱮᱸᱜᱮᱞ ᱱᱤᱲᱤᱡ᱾ ᱮᱨᱮ ᱟᱛᱱᱟᱜ ᱫᱟᱨᱮ ᱵᱩᱴᱟᱹ, ᱠᱷᱚᱫᱮ ᱢᱟᱛᱠᱚᱢ ᱫᱟᱨᱮ ᱵᱩᱴᱟᱹ, ᱠᱟᱛᱷᱟ ᱮᱨᱮᱞ ᱫᱚ ᱠᱟᱛᱷᱟ ᱠᱷᱚᱫᱮ᱾ ᱞᱮᱯᱮᱡ ᱛᱤᱨᱤᱞ ᱫᱟᱨᱮ ᱵᱩᱴᱟᱹ, ᱯᱮᱴᱮᱨ ᱵᱟᱲᱮ ᱫᱟᱨᱮ ᱵᱩᱴᱟᱹ, ᱠᱟᱛᱷᱟ ᱞᱚᱴᱚᱜ ᱠᱟᱛᱷᱟ ᱯᱮᱴᱮᱨ᱾ ᱵᱚᱸᱜᱟ ᱵᱟᱵᱟ ᱡᱤᱣᱤ ᱫᱟᱞᱚᱵ, ᱵᱚᱸᱜᱟ ᱱᱟᱭᱚᱭ ᱡᱤᱣᱤ ᱥᱮᱯᱮᱧ, ᱫᱮᱞᱟᱝ ᱱᱮᱦᱚᱨ ᱡᱤᱣᱤ ᱨᱟᱲᱮᱡ, ᱵᱚᱸᱜᱟ ᱫᱟᱲᱮ ᱡᱤᱣᱤ ᱥᱩᱛᱩᱜ, ᱵᱚᱸᱜᱟ ᱫᱟᱲᱮ ᱡᱤᱣᱤ ᱥᱚᱡᱷᱮ, ᱫᱮᱞᱟᱝ ᱱᱮᱦᱚᱨ ᱡᱤᱣᱤ ᱥᱚᱦᱚᱫ᱾ ᱛᱚᱠᱚᱭ ᱢᱮᱱ ᱱᱟᱢᱜᱮ ᱱᱟᱭᱚ, ᱛᱚᱠᱚᱭ ᱢᱮᱱ ᱱᱟᱢᱜᱮ ᱵᱟᱵᱟ, ᱱᱟᱢᱜᱮ ᱢᱮᱱᱟᱢ ᱵᱩᱜᱤ ᱵᱟᱹᱲᱤᱡ᱾ ᱨᱟᱜ ᱫᱚ ᱨᱟᱠᱟᱵ ᱱᱟᱝ ᱫᱚᱲᱚᱢ ᱫᱚ, ᱱᱮᱦᱚᱨ ᱨᱟᱠᱟᱵ ᱛᱟᱹᱠᱤᱡᱚᱜ ᱫᱚ, ᱥᱮᱨᱢᱟ ᱯᱟᱲᱟ ᱛᱟᱨᱠᱚ ᱥᱟᱰᱮ᱾ ᱛᱟᱭᱚᱢ ᱵᱚ ᱯᱟᱲᱦᱟᱣᱟ, ᱞᱤᱴᱟᱹ ᱜᱤᱫᱽᱨᱟᱹ ᱠᱚᱲᱟ ᱞᱮᱠᱟᱭ ᱱᱚᱯᱮᱞ ᱞᱮᱱᱟ, ᱨᱮᱸᱜᱮᱡ ᱵᱟᱹᱲᱤᱡ ᱮ ᱧᱮᱞᱟᱱᱟᱭ ᱟᱨᱮ ᱨᱟᱠᱟᱵ ᱪᱷᱟᱱᱮᱱᱟ᱾ ᱱᱟᱪᱟᱠᱟ ᱜᱮᱭ ᱱᱚᱯᱮᱞᱮᱱᱟᱭ, ᱱᱟᱪᱟᱠᱟ ᱜᱮᱭ ᱥᱮᱴᱮᱨᱮᱱᱟᱭ, ᱵᱟᱝ ᱫᱚ ᱴᱩᱣᱟᱹᱨ ᱜᱤᱫᱽᱨᱟᱹ ᱠᱚᱲᱟ᱾ ᱛᱤᱨᱮ ᱥᱟᱯᱟᱵ ᱠᱟᱹᱯᱤ ᱛᱤᱨᱭᱳᱣ ᱵᱚᱦᱚᱜ ᱨᱮᱛᱟᱭ ᱠᱚᱞᱜᱟ ᱠᱚᱞᱚᱭ, ᱵᱟᱝ ᱫᱚ ᱵᱚᱸᱜᱟ ᱧᱩᱛᱩᱢ ᱞᱤᱴᱟᱹ᱾ ᱛᱤᱨᱭᱳ ᱱᱚᱨᱚᱝ ᱨᱟᱹᱥᱠᱟᱹ ᱥᱟᱱᱟᱢ, ᱛᱤᱨᱭᱳ ᱱᱚᱨᱚᱝ ᱨᱟᱹᱥᱠᱟᱹ ᱥᱟᱱᱟᱢ, ᱦᱚᱲᱮᱢ ᱧᱮᱞᱮ ᱦᱚᱲ ᱦᱚᱸ ᱥᱟᱱᱟᱢ᱾ ᱛᱤᱨᱭᱳ ᱱᱚᱨᱚᱝ ᱨᱟᱹᱥᱠᱟᱹ ᱥᱟᱱᱟᱢ, ᱦᱚᱲᱮᱢ ᱧᱮᱞᱮ ᱦᱚᱲ ᱦᱚᱸ ᱥᱟᱱᱟᱢ᱾ ᱞᱤᱴᱟᱹᱭ ᱠᱚᱠᱚᱭ ᱱᱚᱲᱟᱜ ᱱᱚᱲᱟᱜ, ᱢᱮᱱᱟᱜ ᱨᱮᱛᱚᱢ ᱦᱚᱦᱚᱣᱟᱭᱟ, ᱵᱩᱜᱤ ᱨᱮᱛᱚᱢ ᱫᱩᱲᱩᱵ ᱮᱭᱟ, ᱞᱤᱴᱟᱹᱭ ᱧᱮᱞᱟᱭ ᱨᱮᱸᱜᱮᱡ ᱵᱟᱹᱲᱤᱡ᱾ ᱟᱪᱟᱠᱟ ᱜᱮᱭ ᱟᱹᱨᱩ ᱧᱟᱢᱚᱜ, ᱦᱟᱦᱟᱲᱟ ᱜᱮᱭ ᱨᱟᱠᱟᱵ ᱥᱮᱱᱚᱜ, ᱞᱤᱴᱟᱹ ᱥᱟᱹᱨᱤ ᱵᱚᱸᱜᱟ ᱫᱟᱲᱮ, ᱡᱤᱣᱤ ᱥᱩᱛᱩᱜ ᱱᱮᱦᱚᱨ ᱨᱮᱠᱚ, ᱡᱤᱣᱤ ᱥᱤᱸᱡᱮ ᱥᱮᱴᱮᱨ ᱨᱮᱠᱚ, ᱞᱤᱴᱟᱹᱭ ᱪᱷᱟᱱᱚᱜ ᱥᱮᱨᱢᱟ ᱡᱟᱯᱟᱜ᱾ ᱢᱟᱨᱟᱝ ᱫᱮᱣᱟ ᱥᱮᱴᱮᱨᱮᱛᱮ ᱡᱟᱦᱮᱨ ᱱᱮᱨᱟ ᱛᱮᱵᱟᱜ ᱛᱮᱜᱮ, ᱞᱤᱴᱟᱹᱭ ᱱᱮᱦᱚᱨ ᱥᱮᱸᱜᱮᱞ ᱤᱬᱤᱡ, ᱢᱟᱨᱟᱝ ᱫᱮᱣᱟ ᱦᱚᱨ ᱫᱚᱭ ᱱᱩᱫᱩᱠ, ᱡᱟᱦᱮᱨ ᱱᱮᱨᱟ ᱦᱚᱨ ᱫᱚᱭ ᱞᱟᱹᱭᱟᱭ, ᱞᱤᱴᱟᱹ ᱵᱩᱜᱤ ᱱᱟᱡᱚᱢ ᱱᱟᱹᱜᱩᱭ᱾ ᱵᱚᱸᱜᱟ ᱫᱟᱲᱮ ᱞᱤᱴᱟᱹ ᱨᱮᱭᱟᱜ ᱨᱚᱲ ᱫᱤᱥᱚᱢ ᱦᱚᱲ ᱠᱚ ᱟᱸᱡᱚᱢ ᱫᱟᱨᱟᱢ ᱠᱮᱫᱟ᱾ ᱢᱟᱨᱟᱝ ᱫᱮᱣᱟ ᱵᱚᱸᱜᱟ ᱵᱟᱵᱟ, ᱡᱟᱦᱮᱨ ᱱᱮᱨᱟ ᱵᱚᱸᱜᱟ ᱱᱟᱭᱚ, ᱡᱮᱜᱮ ᱡᱚᱛᱚ ᱱᱩᱠᱤᱱ ᱟᱛᱮ᱾ ᱢᱟᱨᱟᱝ ᱫᱮᱣᱟ ᱦᱚᱨᱮ ᱱᱩᱫᱩᱠ, ᱡᱟᱦᱮᱨ ᱱᱮᱨᱟ ᱦᱚᱨᱮ ᱞᱟᱹᱭᱟᱭ, ᱥᱩᱛᱩᱜ ᱥᱚᱡᱷᱮ ᱞᱤᱴᱟᱹ ᱢᱤᱱᱟᱹᱧ᱾ ᱢᱟᱨᱟᱝ ᱫᱮᱣᱟ ᱡᱤᱣᱤ ᱫᱟᱞᱚᱵ, ᱡᱟᱦᱮᱨ ᱱᱮᱨᱟ ᱡᱤᱣᱤ ᱥᱮᱯᱮᱧ, ᱡᱮᱛᱮ ᱡᱚᱛᱚ ᱵᱩᱜᱤ ᱞᱟᱹᱜᱤᱫ᱾ ᱢᱟᱨᱟᱝ ᱫᱮᱣᱟ ᱡᱤᱣᱤ ᱧᱮᱧᱮᱞ, ᱡᱟᱦᱮᱨ ᱱᱮᱨᱟ ᱡᱤᱣᱤ ᱱᱟᱹᱥᱩᱞ, ᱵᱩᱜᱤ ᱵᱟᱹᱲᱤᱡ ᱡᱚᱠᱷᱟ ᱠᱟᱛᱮ᱾ ᱡᱟᱦᱮᱨ ᱱᱮᱨᱟ ᱱᱮᱦᱚᱨᱮᱜᱮ, ᱢᱟᱨᱟᱝ ᱫᱮᱣᱟ ᱱᱮᱦᱚᱨᱮᱜᱮ, ᱦᱚᱲᱢᱚ ᱡᱤᱣᱤ ᱦᱚᱨᱫᱚ ᱥᱟᱹᱨᱤ, ᱡᱟᱦᱮᱨ ᱱᱮᱨᱟ ᱠᱮᱴᱮᱡ ᱮᱜᱮ, ᱢᱟᱨᱟᱝ ᱫᱮᱣᱟ ᱥᱮᱴᱮᱨᱮᱜᱮ, ᱥᱟᱹᱛᱤᱧ ᱧᱟᱢᱚᱜ ᱦᱚᱨᱫᱚ ᱥᱚᱡᱷᱮ᱾ ᱜᱟᱹᱭᱮ ᱱᱟᱬᱜᱚᱱ ᱦᱤᱡᱩᱜ ᱨᱮᱫᱚ, ᱜᱟᱹᱭᱮ ᱢᱟᱲᱟᱝ ᱱᱟᱹᱜᱩᱭ ᱨᱮᱫᱚ, ᱡᱟᱦᱮᱨ ᱱᱮᱨᱟᱭ ᱱᱟᱬᱜᱚ ᱦᱤᱡᱩᱜ, ᱡᱟᱦᱮᱨ ᱮᱨᱟᱭ ᱥᱮᱱ ᱥᱮᱯᱮᱧᱟ ᱫᱚ, ᱡᱟᱦᱮᱨ ᱫᱮᱣᱟ ᱥᱮᱴᱮᱨᱚᱜ ᱫᱚ, ᱡᱤᱣᱤ ᱵᱩᱜᱤ ᱥᱟᱹᱛᱤᱧ ᱧᱟᱢᱚᱜ᱾ ᱦᱤᱦᱤᱲᱤ ᱨᱮ ᱜᱟᱹᱭᱮ ᱛᱟᱦᱮᱸ ᱠᱟᱱᱟᱭ, ᱚᱸᱰᱮ ᱥᱮᱱᱚᱜ ᱫᱚ ᱵᱚᱛᱚᱨᱟᱱᱟ᱾ ᱞᱤᱴᱟᱹ ᱟᱨ ᱢᱚᱬᱮ ᱠᱚ ᱜᱟᱯᱟᱛᱮ ᱠᱤᱱ ᱦᱤᱦᱤᱲᱤ ᱠᱤᱱ ᱵᱚᱞᱚᱭᱮᱱᱟ᱾ ᱜᱟᱹᱭ ᱫᱚ ᱱᱟᱹᱛᱤᱧ ᱦᱤᱦᱤᱲᱤ ᱨᱮ, ᱜᱟᱹᱭ ᱫᱚ ᱯᱟᱨᱚᱢ ᱯᱤᱯᱤᱲᱤ ᱨᱮ, ᱛᱚᱠᱚᱭ ᱫᱟᱲᱮ ᱜᱟᱹᱭ ᱫᱚᱭ ᱱᱟᱹᱜᱩᱭ᱾ ᱵᱤᱨ ᱫᱚ ᱯᱟᱨᱚᱢ ᱵᱤᱨ ᱢᱟ ᱵᱚᱛᱚᱨ, ᱡᱚᱢ ᱠᱚ ᱥᱤᱸᱜᱷᱟᱹᱨ, ᱡᱚᱢ ᱠᱚ ᱵᱚᱛᱚᱨ, ᱛᱚᱠᱚᱭ ᱵᱚᱞᱟ ᱦᱤᱦᱤᱲᱤ ᱫᱚ᱾ ᱢᱚᱬᱮ ᱧᱟᱢᱚᱜ ᱞᱤᱴᱟᱹ ᱜᱟᱛᱮ, ᱞᱤᱴᱟᱹᱭ ᱧᱟᱢᱚᱜ ᱢᱚᱬᱮ ᱜᱟᱛᱮ, ᱜᱟᱯᱟᱛᱮ ᱠᱤᱱ ᱧᱟᱯᱟᱢᱮᱱᱟ᱾ ᱞᱤᱴᱟᱹ ᱛᱤᱨᱮ ᱠᱟᱹᱯᱤ ᱛᱤᱨᱭᱟᱹᱣ, ᱢᱚᱬᱮ ᱠᱚᱫᱚ ᱛᱤᱨᱮ ᱱᱟᱜᱥᱟᱨ, ᱦᱤᱦᱤᱲᱤ ᱠᱤᱱ ᱥᱚᱡᱷᱮᱭᱮᱱᱟ᱾ ᱠᱩᱞᱮ ᱛᱟᱹᱨᱩᱵ ᱦᱟᱞᱚ ᱫᱟᱜ ᱨᱟᱢ, ᱦᱟᱞᱮ ᱫᱟᱨᱟᱢ, ᱛᱷᱟᱯᱟ ᱫᱟᱜ ᱨᱟᱢ, ᱨᱟᱠᱚᱵ ᱫᱟᱨᱟᱢ ᱵᱤᱧ ᱠᱚ ᱥᱮᱬᱟ, ᱵᱚᱸᱜᱟ ᱠᱩᱲᱤ ᱵᱟᱝ ᱠᱚ ᱵᱩᱜᱤ, ᱵᱚᱸᱜᱟ ᱠᱩᱲᱤ ᱦᱚᱨ ᱠᱚ ᱮᱥᱮᱫ, ᱦᱤᱦᱤᱲᱤ ᱠᱤᱱ ᱪᱮᱠᱟ ᱵᱚᱞᱚᱱ᱾ ᱞᱤᱴᱟᱹ ᱛᱤᱨᱭᱳᱣ ᱱᱚᱨᱚᱝ ᱟᱫᱚ ᱦᱚᱭ ᱠᱚ ᱥᱟᱱᱟᱢ ᱱᱟᱛᱮᱱᱟᱠᱚ, ᱵᱤᱨ ᱠᱚ ᱥᱟᱱᱟᱢ ᱥᱟᱲᱮ ᱥᱟᱹᱛᱤᱡ, ᱢᱚᱬᱮ ᱠᱚᱫᱚ ᱥᱟᱨᱮ ᱱᱟᱲᱟᱜ, ᱡᱚᱦᱚᱢ ᱠᱚᱫᱚ ᱥᱟᱦᱟ ᱡᱚᱝᱟ, ᱦᱤᱦᱤᱲᱤ ᱠᱤᱱ ᱵᱚᱞᱚᱭᱮᱱᱟ᱾ ᱞᱤᱴᱟᱹ ᱟᱨ ᱢᱚᱬᱮ ᱠᱚ ᱜᱟᱹᱭ ᱠᱤᱱ ᱱᱩᱨᱩᱢ ᱠᱮᱫᱮᱭᱟ, ᱱᱟᱭᱚ ᱢᱮᱱᱛᱮᱱ ᱨᱮᱸᱜᱮᱡ ᱵᱟᱹᱲᱤᱡ ᱚᱴᱟᱝ ᱠᱤᱱ ᱱᱮᱦᱚᱨ ᱠᱮᱫᱮᱭᱟ᱾ ᱜᱟᱹᱭ ᱠᱤᱱ ᱞᱟᱜᱟ ᱥᱟᱵᱮᱭᱟ ᱫᱚ, ᱜᱟᱹᱭ ᱠᱤᱱ ᱱᱮᱥᱮᱫ ᱫᱟᱨᱟᱢᱮ ᱫᱚ, ᱵᱚᱸᱜᱟ ᱠᱚᱲᱟ ᱵᱟᱹᱠᱤᱱ ᱫᱟᱲᱮᱜ᱾ ᱞᱤᱴᱟᱹ ᱠᱟᱹᱯᱤ ᱱᱤᱯᱤᱞ ᱞᱮᱜᱼᱟᱭ, ᱢᱚᱬᱮ ᱥᱟᱨᱮ ᱦᱟᱵᱟᱜ ᱞᱮᱜᱼᱟᱭ, ᱜᱟᱹᱭ ᱫᱚ ᱛᱟᱹᱦᱩᱭ ᱱᱮᱴᱟᱜ ᱱᱟᱫᱚᱭ᱾ ᱜᱟᱹᱭ ᱫᱚ ᱦᱟᱯᱮ ᱵᱟᱹᱞᱤᱧ ᱵᱟᱹᱲᱤᱡ, ᱜᱟᱹᱭ ᱫᱚ ᱦᱟᱯᱮ ᱫᱤᱞᱤᱧ ᱞᱟᱹᱭᱟᱢ, ᱦᱚᱦᱚᱣᱟᱭᱟ ᱠᱤᱱ ᱵᱚᱸᱜᱟ ᱠᱚᱲᱟ᱾ ᱜᱟᱹᱭ ᱫᱚ ᱵᱟᱝ ᱜᱮ ᱞᱩᱛᱩᱨ ᱛᱟᱹᱠᱤᱱ, ᱜᱟᱹᱭ ᱫᱚ ᱵᱟᱝ ᱜᱮ ᱵᱮᱸᱜᱮᱫ ᱟᱹᱠᱤᱱ, ᱦᱟᱦᱟᱲᱟ ᱠᱤᱱ ᱵᱚᱸᱜᱟ ᱠᱚᱲᱟ᱾ ᱵᱚᱸᱜᱟ ᱠᱚᱲᱟ ᱯᱟᱸᱡᱟᱭ ᱫᱚᱠᱤᱱ, ᱵᱚᱸᱜᱟ ᱠᱚᱲᱟ ᱠᱟᱸᱫᱷᱟᱣ ᱫᱚᱠᱤᱱ, ᱧᱮᱞ ᱧᱟᱢᱟᱠᱤᱱ ᱛᱟᱭᱚᱢ ᱢᱟᱲᱟᱝ᱾ ᱵᱚᱸᱜᱟ ᱠᱚᱲᱟ ᱵᱟᱰᱟᱭ ᱠᱮᱫ ᱠᱤᱱ, ᱵᱚᱸᱜᱟ ᱠᱚᱲᱟ ᱵᱩᱡᱷᱟᱹᱣ ᱠᱮᱫ ᱠᱤᱱ, ᱜᱟᱹᱭᱟᱜ ᱡᱤᱣᱤ ᱵᱟᱭᱚ ᱛᱩᱞᱩᱡ᱾ ᱱᱟᱭᱚ ᱢᱮᱱᱛᱮᱱ ᱜᱤᱰᱤ ᱫᱚᱠᱤᱱ, ᱱᱟᱭᱚ ᱢᱮᱱᱛᱮᱱ ᱱᱮᱦᱚᱨᱮᱠᱤᱱ ᱵᱚᱸᱜᱟ ᱠᱚᱲᱟ, ᱵᱚᱸᱜᱟ ᱦᱚᱯᱚᱱ᱾ ᱜᱟᱹᱭ ᱫᱚ ᱥᱚᱸᱜᱮᱭ ᱱᱟᱛᱟᱝ ᱠᱤᱱᱟᱭ, ᱜᱟᱹᱭ ᱫᱚ ᱥᱚᱸᱜᱮ ᱜᱚᱝ ᱟᱹᱠᱤᱱᱟᱭ, ᱜᱟᱹᱭ ᱫᱚ ᱠᱩᱥᱤ ᱵᱟᱝᱜᱮ ᱨᱚᱲᱚᱜ᱾ ᱛᱮᱦᱮᱧᱟᱜ ᱦᱚᱨ ᱥᱮᱨᱮᱧ ᱨᱮᱱᱟᱜ ᱟᱨᱮ ᱟᱱᱟᱜ ᱵᱷᱤᱰᱤᱭᱳ ᱫᱚ ᱱᱚᱰᱮ ᱜᱮ ᱪᱟᱵᱟᱭᱮᱱᱟ᱾ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱵᱷᱤᱰᱤᱭᱳ ᱵᱚᱱ ᱠᱩᱥᱤᱭᱟᱜ ᱠᱷᱟᱱ ᱫᱚ ᱞᱟᱭᱤᱠ ᱢᱟᱵᱚᱱ, ᱚᱱᱟ ᱥᱟᱶᱛᱮ ᱡᱚᱴᱟᱣ ᱠᱚ, ᱜᱟᱛᱮ ᱠᱚᱵᱚᱱ ᱥᱮᱭᱟᱨ ᱟᱠᱚ ᱢᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱢᱟ ᱛᱟᱦᱞᱮ᱾ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾